ᱠᱩᱲᱤ ᱯᱟᱲᱦᱟᱣ ᱞᱤᱠᱷᱟᱹ ᱦᱚᱪᱚᱭᱮᱢ ᱟᱨ ᱱᱚᱠᱨᱤ ᱪᱟᱹᱠᱨᱤ ᱧᱟᱢᱟᱭ ᱢᱮ, ᱟᱨ ᱫᱤᱠᱩ ᱪᱷᱟᱹᱛᱤᱠ ᱴᱷᱮᱱ ᱡᱟᱶᱟᱭ ᱠᱟᱭ ᱢᱮ, ᱫᱤᱠᱩᱣᱟᱜ ᱪᱷᱟᱹᱛᱤᱠᱟᱜ ᱚᱲᱟᱜ ᱵᱤᱠᱟᱥ ᱛᱟᱭ ᱢᱮ, ᱥᱚᱢᱟᱡᱽ ᱪᱟᱞᱟᱜ ᱢᱤᱫ ᱟᱲᱮ᱾ ᱤᱧᱟᱹᱜ ᱧᱩᱛᱩᱢ ᱠᱟᱱᱟ ᱵᱟᱵᱩᱞ ᱴᱩᱰᱩ, ᱟᱯᱮ ᱯᱮ ᱧᱮᱞ ᱮᱫᱟ ANH news Bihar. ᱟᱵᱚ ᱥᱚᱢᱟᱡᱽ ᱛᱟᱞᱟᱨᱮ ᱟᱭᱢᱟ ᱞᱮᱠᱟᱱ ᱜᱷᱚᱴᱱᱟ ᱧᱮᱞ ᱦᱤᱡᱩᱜ ᱠᱟᱱᱟ᱾ ᱵᱟᱝ ᱫᱚ ᱵᱩᱫᱽᱫᱷᱤ ᱡᱟᱫᱟᱭᱮᱱ ᱛᱟᱠᱚ, ᱵᱟᱝ ᱫᱚ ᱵᱩᱫᱽᱫᱷᱤ ᱠᱚᱢᱮᱱ ᱛᱟᱠᱚ᱾ ᱟᱵᱚ ᱥᱚᱢᱟᱡᱽ ᱛᱟᱞᱟᱨᱮᱱ ᱠᱤᱪᱷᱩ ᱜᱟᱹᱱᱤ ᱜᱟᱹᱨᱤᱵ ᱢᱮᱱᱟᱜ ᱠᱚᱣᱟ, ᱡᱮ ᱵᱚᱞᱮ ᱫᱤᱠᱩ ᱪᱷᱟᱹᱛᱤᱠ ᱟᱠᱚᱨᱮᱱ ᱠᱩᱲᱤ ᱠᱚ ᱫᱟᱱ ᱠᱟᱠᱚ ᱠᱟᱱᱟ, ᱟᱹᱰᱤ ᱫᱷᱩᱢᱫᱷᱟᱢ ᱛᱮᱠᱚ ᱵᱟᱯᱞᱟᱭᱮᱫ ᱠᱚᱣᱟ᱾ ᱚᱱᱠᱟ ᱜᱮ ᱟᱨᱦᱚᱸ ᱟᱸᱡᱚᱢ ᱧᱟᱢ ᱟᱠᱟᱱᱟ ᱵᱟᱸᱠᱟ ᱡᱮᱞᱟ ᱨᱮ, ᱵᱚᱞᱮ ᱢᱤᱫᱴᱮᱱ ᱠᱚᱲᱟ ᱠᱟᱱᱟᱭ ᱟᱨ ᱢᱤᱫᱴᱮᱱ ᱠᱩᱲᱤ ᱠᱟᱱᱟᱭ᱾ ᱠᱚᱲᱟ ᱫᱚ ᱠᱟᱱᱟᱭ ᱫᱤᱠᱩ ᱟᱨ ᱠᱩᱲᱤ ᱫᱚ ᱠᱟᱱᱟᱭ ᱦᱚᱲ᱾ ᱟᱹᱰᱤ ᱫᱷᱩᱢᱫᱷᱟᱢ ᱛᱮ ᱵᱟᱯᱞᱟ ᱠᱚ ᱦᱟᱸᱜ ᱠᱚ ᱥᱟᱵ ᱡᱩᱛ ᱟᱠᱟᱫᱟ᱾ ᱟᱫᱚ ᱛᱮᱦᱮᱧ ᱫᱚ ᱱᱤᱭᱟᱹ ᱵᱚᱱ ᱜᱟᱞᱢᱟᱨᱟᱣᱟ, ᱟᱵᱚ ᱥᱚᱢᱟᱡᱽ ᱛᱟᱞᱟᱨᱮ ᱪᱮᱫ ᱞᱮᱠᱟ ᱦᱩᱭᱩᱜ ᱠᱟᱱᱟ᱾ ᱱᱤᱛᱚᱜ ᱦᱚᱲ ᱯᱟᱲᱦᱟᱣ ᱞᱤᱠᱷᱟᱹᱭᱮᱱᱟ ᱠᱚ, ᱞᱮᱠᱤᱱ ᱥᱚᱝᱵᱤᱫᱷᱟᱱ ᱡᱟᱫᱟ ᱠᱚ ᱯᱟᱲᱦᱟᱣ ᱮᱫᱟ ᱱᱮᱛᱟᱨ ᱫᱚ᱾ ᱥᱚᱝᱵᱤᱫᱷᱟᱱ ᱡᱟᱫᱟ ᱠᱚ ᱯᱟᱲᱦᱟᱣ ᱮᱫᱟ᱾ ᱠᱩᱲᱤᱭᱟᱜ ᱧᱩᱛᱩᱢ ᱫᱚ ᱠᱟᱱᱟ ᱟᱥᱟ ᱥᱚᱨᱮᱱ, ᱠᱩᱲᱤ ᱟᱡ ᱵᱟᱵᱟᱣᱟᱜ ᱧᱩᱛᱩᱢ ᱫᱚ ᱠᱟᱱᱟ ᱫᱮᱵᱤᱞᱟᱞ ᱥᱚᱨᱮᱱ, ᱟᱨ ᱟᱹᱛᱩ ᱧᱩᱛᱩᱢ ᱫᱚ ᱠᱟᱱ ᱛᱟᱠᱚᱣᱟ ᱢᱟᱱᱵᱟᱭᱟᱱ, ᱢᱟᱱᱣᱟᱫᱷᱟᱱ, ᱛᱷᱟᱱᱟ ᱠᱟᱴᱳᱨᱤᱭᱟ, ᱡᱮᱞᱟ ᱵᱟᱸᱠᱟ, ᱵᱤᱦᱟᱨ ᱨᱮᱱ ᱱᱩᱠᱩᱣᱟᱜ ᱠᱚ ᱛᱟᱦᱮᱱ ᱦᱚᱲ ᱠᱟᱱᱟ ᱠᱚ, ᱠᱩᱲᱤ ᱛᱟᱠᱚᱣᱟᱜ᱾ ᱧᱮᱞ ᱯᱮ ᱟᱵᱚ ᱥᱚᱢᱟᱡᱽ ᱛᱟᱞᱟᱨᱮ ᱪᱮᱫ ᱦᱩᱭᱩᱜ ᱠᱟᱱᱟ, ᱱᱟᱱᱟ ᱯᱨᱚᱠᱟᱨᱟᱜ ᱱᱟᱭᱟ ᱱᱟᱭᱟ ᱱᱟᱣᱟ ᱱᱟᱣᱟ ᱱᱤᱭᱚᱢ ᱠᱚ ᱛᱮᱭᱟᱨᱮᱫ ᱠᱟᱱ ᱛᱟᱵᱚᱱᱟ ᱟᱵᱚ ᱥᱚᱢᱟᱡᱽ ᱛᱟᱞᱟᱨᱮ᱾ ᱱᱤᱝᱠᱟ ᱧᱮᱞ ᱪᱟᱞᱟᱜᱼᱟ ᱯᱨᱚᱛᱮᱠ ᱢᱟᱹᱦᱱᱟᱹ, ᱯᱨᱚᱛᱮᱠ ᱢᱟᱹᱦᱱᱟᱹ, ᱛᱚ ᱦᱤᱡᱩᱜ ᱠᱟᱱ ᱫᱤᱱ ᱨᱮ ᱟᱵᱚᱣᱟᱜ ᱪᱮᱫ ᱪᱤᱠᱟᱹᱜ ᱛᱟᱵᱚᱱᱟ? ᱢᱤᱫᱴᱮᱱ ᱡᱤᱛᱱᱟ ᱵᱷᱤ ᱠᱩᱲᱤ ᱠᱚ ᱡᱟᱶᱟᱭᱮᱫ ᱠᱚᱣᱟ ᱪᱷᱟᱹᱛᱤᱠ ᱨᱮ, ᱢᱤᱫᱴᱮᱱ ᱟᱯᱮ ᱴᱷᱮᱱ ᱢᱤᱫᱴᱮᱱ ᱥᱟᱣᱟᱞ ᱢᱮᱱᱟᱜᱼᱟ ᱵᱚᱭᱦᱟ ᱥᱮ ᱜᱚ ᱵᱟᱵᱟ, ᱵᱚᱭᱦᱟ ᱢᱤᱥᱨᱟ ᱡᱤᱛᱱᱟ ᱵᱷᱤ ᱦᱮᱱᱟᱜ ᱯᱮᱭᱟ, ᱢᱟᱨᱟᱝ ᱜᱚ ᱢᱟᱨᱟᱝ ᱵᱟ, ᱟᱸᱡᱚᱢ ᱯᱮ᱾ ᱟᱯᱮ ᱯᱮ ᱡᱟᱶᱟᱭᱮᱫ ᱠᱚᱣᱟ, ᱟᱢ ᱢᱟ ᱚᱞ ᱯᱟᱲᱦᱟᱣ ᱦᱚᱪᱚᱭᱮᱫᱮᱭᱟᱢ ᱠᱩᱲᱤ ᱟᱨ ᱱᱚᱠᱨᱤ ᱪᱟᱹᱠᱨᱤᱢ ᱧᱟᱢᱟᱭ ᱠᱟᱱᱟ, ᱛᱚᱵᱮ ᱟᱹᱱᱤᱡ ᱜᱮᱢ ᱡᱟᱶᱟᱭᱮᱫᱮᱭᱟ ᱚᱱᱟ ᱪᱷᱟᱹᱛᱤᱠ ᱫᱤᱠᱩ ᱴᱷᱮᱡ᱾ ᱟᱜᱟᱨ ᱩᱱᱤ ᱠᱩᱲᱤ ᱜᱮ ᱟᱢᱮᱢ ᱯᱟᱲᱦᱟᱣ ᱞᱤᱠᱷᱟᱹ ᱦᱚᱪᱚᱭᱮᱫᱮᱭᱟᱢ, ᱜᱮᱭᱟᱱ ᱦᱚᱪᱚᱭᱮᱫᱮᱭᱟᱢ, ᱪᱟᱹᱠᱨᱤ ᱦᱚᱪᱚᱭᱮᱫᱮᱭᱟᱢ, ᱯᱟᱭᱥᱟ ᱣᱟᱞᱟ ᱦᱚᱲᱮᱢ ᱦᱩᱭ ᱦᱚᱪᱚᱭᱮᱫᱮᱭᱟ, ᱟᱢ ᱫᱚ ᱟᱵᱚ ᱥᱚᱢᱟᱡᱽ ᱛᱟᱞᱟ ᱨᱮᱸᱜᱮᱡ ᱠᱚᱲᱟ ᱴᱷᱮᱡ ᱡᱟᱶᱟᱭᱮᱢ ᱥᱮ, ᱛᱚ ᱟᱵᱚ ᱥᱚᱢᱟᱡᱽ ᱛᱟᱞᱟ ᱨᱮᱦᱚᱸ ᱯᱚᱨᱤᱵᱟᱨ ᱦᱚᱸ ᱡᱟᱦᱟᱱᱟᱜ ᱵᱤᱠᱟᱥ, ᱮᱴᱟᱜ ᱡᱟᱶᱟᱭ ᱫᱮᱭᱟ ᱩᱱᱤ ᱩᱱᱠᱩᱣᱟᱜ ᱚᱲᱟᱜ ᱵᱤᱠᱟᱥ᱾ ᱱᱩᱠᱨᱤ ᱪᱟᱹᱠᱨᱤ ᱵᱟᱞᱟ ᱠᱩᱲᱤ ᱠᱟᱱ ᱛᱟᱯᱮᱭᱟᱭ, ᱛᱚ ᱜᱟᱹᱨᱤᱵ ᱚᱲᱟᱜ ᱨᱮ ᱡᱮ ᱵᱟᱯᱞᱟᱭᱟ, ᱛᱚᱵᱮ ᱱᱤᱭᱟᱹ ᱚᱱᱟ ᱚᱲᱟᱜ ᱨᱮᱭᱟᱜ ᱵᱤᱠᱟᱥ ᱦᱩᱭᱩᱜᱼᱟ? ᱵᱟᱝ, ᱟᱢ ᱫᱚ ᱪᱷᱟᱹᱛᱤᱠᱟᱜ ᱚᱲᱟᱜ ᱮᱢ ᱵᱤᱠᱟᱥᱟ᱾ ᱟᱵᱚ ᱦᱚᱲ ᱢᱟ ᱦᱚᱯᱚᱱ ᱢᱟ ᱯᱟᱹᱣᱨᱟᱹ ᱦᱟᱺᱰᱤ ᱠᱚ ᱧᱩ ᱠᱚ, ᱚᱱᱟᱛᱮ ᱫᱤᱠᱩ ᱴᱷᱮᱱ ᱡᱟᱶᱟᱭ ᱠᱟᱭ ᱢᱮ, ᱫᱤᱠᱩᱣᱟᱜ ᱚᱲᱟᱜ ᱫᱩᱣᱟᱹᱨ ᱨᱮ ᱚᱱᱟ ᱱᱩᱠᱨᱤ ᱯᱚᱭᱥᱟ ᱠᱟᱱ ᱫᱤᱠᱩ ᱚᱲᱟᱜ ᱪᱟᱞᱟᱜ᱾ ᱦᱚᱲ ᱚᱲᱟᱜ ᱪᱮᱫ? ᱟᱝᱜᱽᱨᱟ ᱢᱩᱱᱰᱷᱟᱹᱨ᱾ ᱛᱤᱱᱟᱹᱜ ᱞᱟᱡᱟᱣ ᱟᱹᱭᱠᱟᱹᱜ ᱠᱟᱱᱟ ᱱᱤᱝᱠᱟ ᱠᱟᱛᱷᱟ ᱟᱸᱡᱚᱢ ᱛᱮ ᱵᱚᱞᱮ᱾ ᱞᱮᱠᱤᱱ ᱵᱟᱪᱮᱭᱟᱜ ᱵᱟᱝ ᱫᱚ ᱜᱩᱱᱟᱹᱱ ᱦᱮᱱᱟᱜ ᱛᱟᱠᱚᱣᱟ, ᱵᱟᱝ ᱫᱚ ᱵᱟᱹᱱᱩᱜ ᱛᱟᱠᱚᱣᱟ᱾ ᱟᱹᱰᱤ ᱟᱹᱰᱤ ᱦᱟᱦᱟᱲᱟ ᱜᱮ ᱵᱩᱡᱷᱟᱹᱜ ᱠᱟᱱᱟ ᱟᱵᱚ ᱥᱚᱢᱟᱡᱽ ᱛᱟᱞᱟᱨᱮ ᱱᱤᱝᱠᱟ ᱱᱤᱝᱠᱟ ᱱᱟᱱᱟ ᱯᱨᱚᱠᱟᱨᱟᱜ ᱱᱤᱭᱚᱢ ᱠᱚ ᱵᱮᱱᱟᱣ ᱤᱫᱤᱭᱮᱫ ᱠᱟᱱ ᱠᱷᱟᱡ ᱫᱚ ᱟᱹᱰᱤ ᱫᱩᱠ ᱦᱚᱸ ᱵᱩᱡᱷᱟᱹᱜ ᱠᱟᱱᱟ, ᱟᱨ ᱦᱟᱦᱟᱲᱟ ᱦᱚᱸ ᱟᱹᱭᱠᱟᱹᱜ ᱠᱟᱱᱟ᱾ ᱟᱯᱮ ᱡᱤᱛᱱᱟ ᱵᱤᱱ ᱠᱩᱲᱤ ᱢᱮᱛᱟ ᱯᱮ, ᱟᱪᱪᱷᱟ, ᱫᱤᱠᱩ ᱠᱩᱲᱤ ᱟᱯᱮ ᱫᱚᱦᱚ ᱞᱮᱜᱟᱭᱮᱯᱮ, ᱚᱱᱟ ᱦᱚᱸ ᱵᱟᱲᱦᱤᱭᱟᱹ ᱯᱟᱲᱦᱟ ᱞᱤᱠᱷᱟᱹ ᱥᱤᱠᱥᱤᱛ ᱚᱱᱟ ᱱᱚᱠᱨᱤ ᱣᱟᱞᱟ ᱠᱩᱲᱤ, ᱫᱤᱠᱩ ᱠᱩᱲᱤ ᱟᱢ ᱫᱚᱦᱚ ᱞᱮᱜᱟᱭᱮᱢ, ᱟᱯᱮ ᱟᱢᱟᱜ ᱚᱲᱟᱜ ᱫᱩᱣᱟᱹᱨ ᱨᱮ ᱟᱹᱜᱩ ᱞᱮᱜᱟᱭᱮᱢ ᱟᱨ ᱪᱟᱞᱟᱣ ᱞᱮᱜᱟᱭᱮᱢ ᱟᱢᱟᱜ ᱞᱮᱠᱟᱛᱮ᱾ ᱪᱟᱞᱟᱣ ᱟᱹᱜᱩ ᱫᱟᱲᱮᱣᱟᱭᱟᱢ, ᱫᱚᱦᱚ ᱫᱟᱲᱮᱣᱟᱭᱟᱢ? ᱩᱱᱟᱹᱜ ᱢᱟᱡᱟᱞ ᱦᱮᱱᱟᱜ ᱛᱟᱵᱚᱱᱟ ᱟᱵᱚᱣᱟᱜ? ᱪᱷᱟᱹᱛᱤᱠ ᱫᱤᱠᱩᱢ ᱫᱚᱦᱚᱭ, ᱪᱷᱟᱹᱛᱤᱠ ᱨᱮᱱ ᱠᱩᱲᱤᱢ ᱫᱚᱦᱚ ᱫᱟᱲᱮᱣᱟᱭᱟ ᱚᱱᱟ ᱫᱷᱩᱢᱫᱷᱟᱢ ᱛᱮ ᱵᱟᱯᱞᱟ ᱠᱟᱛᱮ? ᱡᱟᱦᱟᱸ ᱛᱤᱱᱟᱹᱜ ᱟᱢ ᱴᱷᱮᱱ ᱯᱟᱭᱥᱟ ᱴᱟᱠᱟ ᱢᱮᱱᱟᱜ, ᱮᱱᱦᱚᱸ ᱩᱱᱤ ᱫᱤᱠᱩ ᱠᱩᱲᱤ ᱫᱚ ᱟᱢ ᱴᱷᱮᱱ ᱵᱟᱭ ᱟᱹᱜᱩᱭ ᱡᱟᱶᱟᱭ, ᱵᱟᱠᱚ ᱡᱟᱶᱟᱭᱮᱭᱟ᱾ ᱪᱮᱫᱟᱜ? ᱩᱱᱠᱩ ᱪᱮᱫ ᱠᱚ ᱧᱮᱞᱟ? ᱡᱟᱹᱛ ᱠᱚ ᱧᱮᱞᱟ᱾ कौन है? आदिवासी है, इसको शादी करेंगे। ᱞᱮᱠᱤᱱ ᱫᱤᱠᱩ ᱟᱢᱨᱮᱱ ᱠᱩᱲᱤ ᱤᱫᱤᱭᱮ ᱠᱟᱱ ᱠᱷᱟᱱ ᱩᱱᱤ ᱟᱭᱢᱟ ᱠᱩᱪᱷᱩ ᱧᱮᱞ ᱮᱫᱟ᱾ ᱟᱨᱟᱠᱥᱚᱱ ᱞᱟᱵᱷ ᱮ ᱧᱮᱞᱟ ᱩᱱᱤ ᱫᱤᱠᱩ᱾ ᱮᱱᱠᱚ ᱟᱨᱟᱠᱥᱚᱱ ᱨᱮᱱᱟᱜ ᱪᱷᱩᱴ ᱢᱮᱱᱟᱜ ᱛᱟᱠᱚᱣᱟ᱾ ᱵᱩᱡᱷᱟᱹᱣᱮᱫ ᱠᱟᱱ ᱜᱮᱭᱟ ᱯᱮ? ᱟᱨ ᱩᱱᱤ ᱠᱚ ᱚᱠᱚᱭ ᱠᱩᱲᱤᱢ ᱯᱟᱲᱦᱟᱣ ᱞᱮᱠᱷᱟ ᱦᱚᱪᱚ ᱠᱟᱫᱮ, ᱩᱱᱤ ᱴᱷᱮᱱ ᱯᱚᱭᱥᱟ 50, 60, 70, 80 ᱦᱟᱡᱟᱨ ᱴᱟᱠᱟ ᱢᱟᱹᱦᱱᱟᱹ ᱛᱟᱱᱠᱷᱟᱭ ᱠᱟᱢᱟᱣ ᱫᱟ, ᱚᱱᱟ ᱯᱚᱭᱥᱟ ᱩᱱᱤ ᱫᱤᱠᱩ ᱚᱲᱟᱜ ᱪᱟᱞᱟᱜᱼᱟ, ᱛᱚ ᱩᱱᱤ ᱫᱤᱠᱩ ᱚᱲᱟᱜ ᱵᱤᱠᱟᱥᱚᱜᱼᱟ᱾ ᱞᱮᱠᱤᱱ ᱟᱵᱚᱣᱟᱜ ᱱᱤᱭᱟᱹ ᱵᱩᱫᱽᱫᱷᱤ ᱫᱚ ᱚᱠᱟᱭᱮᱱ ᱛᱟᱵᱚᱱᱟ? ᱟᱵᱚ ᱦᱚᱲ ᱦᱚᱸ ᱯᱟᱲᱦᱟᱣ ᱞᱤᱠᱷᱟᱹᱣ ᱮᱱᱟ ᱵᱟᱹᱲᱦᱤᱭᱟᱹ ᱛᱮ, ᱴᱷᱤᱠ ᱜᱮᱭᱟ, ᱟᱵᱚ ᱵᱩᱫᱽᱫᱷᱤ ᱵᱟᱵᱚᱱ ᱪᱟᱴᱚᱜ ᱡᱚᱢ ᱪᱟᱵᱟ ᱠᱮᱫᱟ᱾ ᱨᱚᱲ ᱨᱮᱢᱟ ᱟᱭᱢᱟ ᱠᱟᱛᱷᱟ ᱨᱚᱲᱚᱜ, ᱟᱯᱮ ᱵᱩᱡᱷᱟᱹᱣ ᱞᱟᱹᱭ ᱛᱟᱵᱚᱱ ᱯᱮ ᱡᱮ ᱱᱤᱝᱠᱟ ᱠᱤᱪᱷᱩ ᱜᱟᱱ ᱠᱩᱲᱤ ᱵᱟᱵᱟ ᱛᱟᱠᱚ, ᱠᱩᱲᱤ ᱵᱟᱵᱟ ᱛᱟᱠᱚ ᱱᱤᱝᱠᱟ ᱠᱚ ᱠᱟᱹᱢᱤᱭᱮᱫᱟ, ᱪᱷᱟᱹᱛᱤᱠ ᱠᱚ ᱡᱟᱶᱟᱭ ᱠᱟᱠᱚ ᱠᱟᱱᱟ᱾ ᱟᱵᱚᱣᱟᱜ ᱥᱚᱢᱟᱡᱽ ᱨᱮ ᱪᱮᱫ ᱟᱥᱟᱨ ᱯᱟᱲᱟᱜᱼᱟ? ᱮᱭᱥᱮ ᱦᱚᱸ ᱟᱵᱚ ᱠᱚᱨᱮᱱ ᱚᱲᱟᱜ ᱠᱚᱨᱮᱱ ᱵᱟᱹᱦᱩ ᱵᱩᱰᱷᱤ ᱫᱤᱠᱩ ᱪᱷᱟᱹᱛᱤᱠ ᱛᱮᱠᱚ ᱚᱲ ᱪᱟᱞᱟᱜ ᱠᱟᱱᱟ, ᱟᱺᱜᱤᱨ ᱪᱟᱞᱟᱜ ᱠᱟᱱᱟ ᱠᱚ᱾ ᱵᱟᱫ ᱨᱮᱠᱚ ᱪᱤᱠᱟᱹᱜ ᱠᱟᱱᱟ? 10 ᱥᱟᱞ, 5 ᱥᱟᱞ ᱦᱩᱭᱩᱜ ᱠᱟᱱᱟ ᱠᱚ ᱰᱷᱤᱞᱟᱹᱣ ᱜᱤᱰᱤ ᱠᱟᱠᱚ ᱠᱟᱱᱟ᱾ ᱢᱟ ᱪᱮᱫ ᱮᱢ ᱪᱤᱠᱟᱹᱭᱟ? ᱠᱟᱹᱱᱩᱱ ᱢᱟ ᱢᱮᱱᱟᱜ ᱜᱮ ᱛᱟᱞᱟᱠ ᱨᱮᱱᱟᱜ ᱢᱟ᱾ 10 ᱥᱟᱞᱮ ᱫᱚ ᱠᱩᱲᱤ ᱫᱚᱦᱚᱭ ᱛᱟᱢᱟ ᱦᱟᱸᱜ, ᱭᱟ 15 ᱥᱟᱞᱮ ᱫᱚᱦᱚᱭ ᱛᱟᱢᱟ, ᱛᱟᱭᱱᱚᱢ ᱛᱮᱭ ᱛᱟᱞᱟᱠ ᱮ ᱮᱢᱟᱣᱟᱫᱮ ᱜᱮ᱾ ᱢᱟ ᱪᱮᱫ ᱮᱢ ᱪᱤᱠᱟᱹᱭᱮᱫᱟ? ᱛᱟᱞᱟᱠ ᱨᱮᱱᱟᱜ ᱠᱟᱹᱱᱩᱱ ᱢᱟ ᱢᱮᱱᱟᱜ ᱜᱮ᱾ ᱯᱚᱭᱥᱟ ᱪᱟᱯᱟᱫ ᱢᱮ ᱠᱟᱹᱱᱩᱱ ᱨᱮ, ᱮᱱᱛᱮ ᱠᱳᱨᱴ ᱨᱮ ᱯᱚᱭᱥᱟ ᱪᱟᱯᱟᱫ ᱢᱮ, ᱛᱟᱞᱟᱠ ᱮᱢ ᱧᱟᱢ ᱠᱮᱫᱟ᱾ ᱱᱟᱥᱮᱭᱟᱜ ᱵᱩᱡᱷᱟᱹᱣ ᱛᱟᱵᱚᱱ ᱯᱮ, ᱥᱚᱢᱚᱡᱽᱫᱟᱨ ᱜᱮᱭᱟ ᱠᱚ, ᱯᱟᱲᱦᱟ ᱞᱤᱠᱷᱟᱹ ᱜᱮᱭᱟ ᱯᱮ, ᱛᱚ ᱯᱟᱲᱦᱟ ᱞᱤᱠᱷᱟᱹ ᱨᱮᱭᱟᱜ ᱥᱟᱹᱦᱤ ᱡᱚ ᱱᱚᱞᱮᱡᱽ ᱠᱟᱱᱟ ᱵᱚᱱ ᱤᱭᱩᱡᱟ᱾ ᱵᱟᱝ ᱡᱟᱫᱟ ᱵᱟᱹᱧ ᱜᱟᱞᱢᱟᱨᱟᱣ ᱠᱟᱛᱮ ᱠᱚᱢ ᱠᱟᱛᱷᱟ ᱨᱮᱜᱮᱧ ᱢᱩᱪᱟᱹᱫᱟ, ᱪᱮᱫᱟᱜ ᱪᱚ ᱟᱯᱮ ᱯᱮ ᱵᱩᱡᱷᱟᱹᱣ ᱠᱮᱫ ᱜᱮᱭᱟ᱾ ᱞᱮᱠᱤᱱ ᱱᱤᱭᱟᱹ ᱵᱷᱤᱰᱤᱭᱳ ᱥᱮᱭᱟᱨ ᱯᱮ ᱡᱟᱫᱟ ᱥᱮ ᱡᱟᱫᱟ, ᱦᱤᱡᱩᱜ ᱠᱟᱱ ᱱᱤᱝᱠᱟ ᱵᱟᱠᱚ ᱠᱟᱹᱢᱤ ᱢᱟ᱾ ᱵᱟᱠᱷᱟᱡ ᱱᱤᱝᱠᱟ ᱠᱟᱹᱢᱤ ᱤᱫᱤ ᱠᱷᱟᱡ ᱫᱚ ᱵᱟᱹᱭ ᱵᱟᱹᱭ ᱛᱮ ᱟᱵᱚᱣᱟᱜ ᱥᱟᱱᱛᱟᱲ ᱥᱚᱢᱟᱡᱽ ᱠᱟᱱ ᱫᱚ ᱚᱱᱟ ᱫᱤᱠᱩ ᱥᱚᱢᱟᱡᱽ ᱨᱮ ᱵᱚᱫᱚᱞ ᱪᱟᱵᱟᱜᱼᱟ, ᱪᱷᱟᱹᱛᱤᱠ ᱥᱚᱢᱟᱡᱽ ᱨᱮ ᱵᱚᱫᱚᱞ ᱪᱟᱵᱟᱜᱼᱟ᱾ ᱵᱟᱵᱚᱱ ᱞᱮᱠᱷᱟᱜᱼᱟ ᱟᱹᱫᱤᱵᱟᱹᱥᱤ, ᱵᱟᱵᱚᱱ ᱞᱮᱠᱷᱟᱜᱼᱟ ᱨᱩᱲᱤ ᱯᱨᱚᱛᱷᱟ ᱦᱚᱲ, ᱢᱟᱹᱡᱷᱤ ᱯᱨᱚᱛᱷᱟ, ᱢᱟᱹᱡᱷᱤ ᱵᱮᱵᱚᱥᱛᱷᱟ ᱦᱚᱲ᱾ ᱢᱟ ᱛᱚᱵᱚᱱ ᱧᱟᱯᱟᱢ ᱮᱴᱟᱜ ᱵᱷᱤᱰᱤᱭᱳ ᱨᱮ᱾ ᱥᱟᱹᱜᱩᱱ ᱡᱚᱦᱟᱨ᱾